ᱪᱮᱫ ᱮᱢ ᱢᱮᱱ ᱧᱚᱜᱟ ᱫᱟᱫᱟ? ᱱᱚᱜᱼᱚ ᱱᱚᱝᱠᱟ ᱯᱷᱳᱴᱳ ᱴᱷᱤᱠ ᱥᱮ ᱵᱷᱤᱰᱤᱭᱳ ᱠᱚᱞ? Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱡᱷᱟᱲᱠᱷᱚᱸᱰ ᱥᱮᱴᱮᱨ ᱦᱩᱭᱩᱜ ᱠᱟᱱᱟ᱾ ᱱᱚᱣᱟ ᱠᱚᱨᱮ ᱡᱟᱦᱟᱸ ᱯᱮ ᱧᱮᱞ ᱫᱟᱲᱮᱭᱟᱜ ᱠᱟᱱᱟ ᱪᱮ, ᱱᱚᱣᱟ ᱠᱚᱨᱮ ᱫᱚ ᱰᱨᱟᱢᱟ ᱠᱚ ᱦᱩᱭᱩᱜᱼᱟ᱾ ᱟᱨ ᱡᱷᱟᱲᱠᱷᱚᱸᱰ ᱫᱚ ᱟᱹᱰᱤ ᱯᱷᱮᱢᱟᱥ ᱟᱹᱛᱩ ᱠᱟᱱᱟ, ᱵᱚᱞ ᱮᱱᱮᱡ ᱠᱚ, ᱡᱟᱦᱟᱸ ᱪᱮ ᱜᱤᱫᱤ ᱢᱮᱞᱮ ᱢᱮᱞᱮ ᱚᱱᱠᱟᱱᱟᱜ ᱵᱷᱤᱰᱤᱭᱳ ᱠᱚ ᱱᱚᱰᱮ ᱵᱚᱞ ᱮᱱᱮᱡ ᱠᱚᱲᱟ ᱠᱚ ᱯᱨᱮᱠᱴᱤᱥᱮᱜᱼᱟ᱾ ᱟᱨ ᱡᱷᱟᱲᱠᱷᱚᱸᱰ ᱟᱹᱛᱩ ᱱᱟᱦᱟᱜ ᱵᱚᱱ ᱦᱮᱡ ᱟᱠᱟᱱᱟ᱾ ᱟᱨ ᱡᱚᱴᱟ ᱵᱟᱯᱞᱟ ᱠᱮ ᱱᱟᱦᱟᱜ ᱟᱫᱚᱭ ᱢᱮᱱ ᱟᱠᱟᱫᱼᱟ, "ᱦᱮᱡ ᱧᱚᱜᱚᱜ ᱯᱮ, ᱮᱱᱠᱷᱟᱱ ᱵᱚᱱ ᱥᱮᱴᱮᱨ ᱧᱚᱜ ᱟᱠᱟᱱᱟ ᱱᱟᱦᱟᱜ", ᱦᱮᱸ ᱪᱮ᱾ ᱟᱨ ᱟᱹᱛᱩ ᱥᱮᱫ ᱤᱧ ᱫᱮᱠᱷᱟᱣ ᱧᱚᱜ ᱟᱯᱮ ᱠᱟᱱᱟ, ᱦᱮᱸ ᱪᱮ, ᱡᱷᱟᱲᱠᱷᱚᱸᱰ ᱟᱹᱛᱩ ᱱᱚᱜᱼᱚ ᱱᱚᱝᱠᱟ᱾ ᱟᱨ ᱜᱟᱹᱰᱤ ᱚᱱᱛᱮ ᱨᱮᱵᱚᱱ ᱫᱚᱦᱚ ᱟᱠᱟᱫ ᱱᱟᱦᱟᱜ, ᱟᱨ ᱚᱱᱛᱮ ᱵᱚᱱ ᱪᱟᱞᱟᱜᱼᱟ, ᱚᱱᱛᱮ ᱨᱮ ᱢᱟᱨᱠᱮᱴ ᱠᱟᱹᱡ ᱦᱩᱭ ᱧᱚᱜᱚᱜ ᱠᱟᱱᱟ ᱠᱚᱢ ᱥᱚᱢ, ᱟᱨ ᱚᱱᱛᱮ ᱵᱚᱱ ᱪᱟᱞᱟᱣ ᱧᱚᱜᱚᱜᱼᱟ ᱱᱟᱦᱟᱜ, ᱦᱮᱸ ᱪᱮ᱾ ᱟᱢ ᱫᱚ ᱱᱚᱣᱟ ᱟᱹᱛᱩ ᱨᱤᱱᱤᱡ? ᱯᱟᱴᱤ? ᱚᱠᱟ ᱡᱚᱴᱟᱣ ᱜᱮ? ᱦᱳᱭ, ᱥᱟᱹᱜᱩᱱ ᱫᱚ᱾ ᱟᱨ ᱢᱮᱥᱟ᱾ ᱚ ᱦᱚᱸ᱾ ᱚ ᱦᱚᱸ᱾ ᱪᱟᱹᱞᱩᱭᱮᱱᱟ, ᱜᱚᱢᱠᱮ ᱛᱤᱠᱤᱱ ᱠᱤᱱ ᱠᱚᱴᱤᱝ ᱮᱭᱟ ᱱᱟᱦᱟᱜ᱾ ᱟᱨ ᱜᱮᱫ ᱪᱟᱹᱞᱩ ᱟᱠᱟᱱᱟ, ᱜᱮᱫ ᱱᱩᱭ ᱠᱚᱲᱟ ᱥᱚᱝᱠᱚᱨ ᱫᱟᱫᱟ᱾ ᱢᱟᱭᱟ, ᱱᱚᱣᱟ ᱠᱚ ᱜᱮᱫ ᱵᱟᱲᱟ ᱠᱟᱛᱮ ᱱᱟᱦᱟᱜ ᱨᱩᱣᱟᱹᱲ ᱦᱩᱭᱩᱜᱼᱟ ᱟᱵᱚᱣᱟᱜ ᱫᱚ᱾ ᱟᱨ ᱩᱱᱠᱤᱱ ᱥᱟᱶ ᱠᱟᱹᱡ ᱜᱟᱞᱢᱟᱨᱟᱣ ᱧᱚᱜ ᱠᱟᱛᱮ ᱨᱩᱣᱟᱹᱲ ᱯᱟᱲᱟᱜᱼᱟ ᱱᱟᱦᱟᱜ᱾ ᱵᱷᱤᱰᱤᱭᱳ᱾ ᱚ, ᱜᱤᱛᱤᱡ ᱟᱢ ᱪᱮ? ᱚ, ᱦᱟᱺᱰᱤ ᱮᱢᱟ ᱵᱚᱱᱟ ᱱᱟᱭ᱾ ᱟᱨ ᱪᱚᱯᱯᱚᱞ ᱠᱚ ᱫᱚ, ᱪᱚᱯᱯᱚᱞ ᱠᱚ ᱫᱚ ᱚᱥᱩᱵᱤᱫᱷᱟ ᱢᱮᱱᱟᱜᱼᱟ ᱢᱮᱱᱛᱮ᱾ ᱵᱟᱥ, ᱱᱩᱠᱤᱱ ᱠᱚᱲᱟ᱾ ᱳᱠᱮ, ᱰᱚᱱ, ᱰᱚᱱ, ᱦᱩᱭᱱᱟ, ᱦᱩᱭᱱᱟ᱾ ᱦᱳᱭ᱾ ᱦᱟᱱᱛᱮ ᱨᱮᱞᱮ ᱛᱟᱦᱮᱱᱟ᱾ ᱚᱱᱟ ᱜᱮ, ᱟᱨ ᱩᱱᱤ ᱟᱡ ᱥᱩᱨ ᱨᱮ ᱫᱩᱲᱩᱵ ᱟᱠᱟᱱᱟ, ᱯᱩᱸᱰᱤ ᱜᱮ ᱫᱩᱲᱩᱵ ᱟᱠᱟᱱᱟ᱾ ᱥᱮᱨᱮᱧ ᱢᱮ ᱢᱟ ᱟᱢ᱾ ᱥᱟᱹᱜᱩᱱ ᱫᱟ, ᱥᱟᱹᱜᱩᱱ ᱫᱟ, ᱢᱤᱫ ᱫᱷᱟᱣ ᱠᱚᱭᱚᱜ ᱧᱚᱜ ᱢᱮᱥᱮ᱾